ᱟᱨ ᱪᱮᱫ ᱠᱚᱞᱮᱡᱽ ᱵᱟᱹᱜᱤ ᱛᱟᱦᱮᱸ? ᱵᱟᱹᱨᱯᱟᱫᱟ ᱠᱩᱲᱤ ᱠᱮ, MPC autonomous ᱠᱩᱲᱤ ᱠᱮ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ ᱚᱱᱮ ᱡᱮ ᱡᱟᱦᱟᱸ ᱯᱨᱚᱛᱷᱚᱢ ᱨᱮ ᱢᱤᱫ ᱡᱷᱚᱞᱚᱠ ᱯᱮ ᱧᱮᱞ ᱞᱮᱜᱼᱟ, ᱚᱱᱮ ᱚᱱᱟ ᱵᱷᱤᱰᱤᱭᱳ ᱤᱫᱤ ᱠᱟᱛᱮ ᱜᱮ ᱱᱟᱦᱟᱜ᱾ ᱛᱚ ᱚᱱᱟ ᱵᱷᱤᱰᱤᱭᱳ ᱫᱚ ᱮᱠᱪᱩᱭᱮᱞᱤ ᱵᱟᱨᱤᱯᱚᱫᱟ ᱡᱚᱜᱚᱫᱷᱟᱛᱨᱤ ᱢᱮᱞᱟ ᱨᱮᱱᱟᱜ ᱠᱟᱱᱟ᱾ ᱛᱚ ᱵᱟᱨᱤᱯᱚᱫᱟ ᱡᱚᱜᱚᱫᱷᱟᱛᱨᱤ ᱢᱮᱞᱟ ᱫᱚ ᱮᱠᱪᱩᱭᱮᱞᱤ ᱪᱟᱵᱟ ᱩᱛᱟᱹᱨ ᱟᱠᱟᱱᱟ ᱱᱟᱦᱟᱜ᱾ ᱚᱱᱟ ᱫᱚ ᱵᱟᱨᱤᱯᱚᱫᱟ ᱫᱚ ᱦᱚᱸ ᱡᱚᱜᱚᱫᱷᱟᱛᱨᱤ ᱢᱮᱞᱟ ᱢᱟᱥᱟ ᱟᱨᱢᱤ ᱯᱨᱳᱜᱨᱟᱢ ᱢᱮᱱᱛᱮ ᱱᱟᱦᱟᱜ ᱠᱚ ᱢᱮᱛᱟᱜ ᱠᱟᱱ ᱛᱟᱦᱮᱸᱫ᱾ ᱛᱚ ᱚᱸᱰᱮ ᱫᱚ ᱞᱟᱹᱭ ᱞᱮᱠᱷᱟᱱ ᱜᱟᱱᱚᱜᱼᱟ, ᱟᱵᱚ ᱥᱟᱱᱛᱟᱲ ᱡᱚᱜᱚᱛ ᱨᱮ ᱡᱟᱦᱟᱸ ᱢᱮᱱᱟᱜ ᱠᱚ ᱛᱟᱵᱚᱱᱟ ᱩᱱᱠᱩ ᱥᱴᱟᱨ ᱠᱚ ᱱᱟᱦᱟᱜ, ᱩᱱᱠᱩ ᱠᱚ ᱦᱮᱡ ᱞᱮᱱᱟ᱾ ᱥᱴᱟᱨ ᱞᱟᱹᱭ ᱞᱮᱠᱷᱟᱱ ᱫᱚ ᱡᱟᱦᱟᱸ ᱟᱞᱵᱚᱢ ᱥᱴᱟᱨ ᱠᱤ ᱥᱤᱝᱜᱟᱨ ᱠᱚ, ᱩᱱᱠᱩ ᱡᱟᱦᱟᱸ ᱠᱚ ᱧᱩᱛᱩᱢ ᱟᱠᱟᱱᱟ, ᱩᱱᱠᱩ ᱤᱫᱤ ᱠᱟᱛᱮ ᱜᱮ ᱱᱟᱦᱟᱜ ᱚᱱᱟ ᱯᱨᱳᱜᱨᱟᱢ ᱫᱚ ᱱᱟᱦᱟᱜ ᱦᱩᱭ ᱟᱠᱟᱱ ᱛᱟᱦᱮᱸᱫ᱾ ᱵᱟᱨᱤᱯᱚᱫᱟ ᱢᱟᱥᱟ ᱟᱨᱢᱤ ᱯᱨᱳᱜᱨᱟᱢ ᱨᱮᱫᱚ ᱱᱟᱦᱟᱜ ᱟᱵᱚᱭᱤᱡ ᱥᱤᱝᱜᱟᱨ ᱜᱳᱯᱤᱱᱟᱛᱷ ᱢᱩᱨᱢᱩ ᱱᱟᱦᱟᱜ ᱦᱮᱡ ᱞᱮᱱᱟ᱾ ᱛᱚ ᱩᱱᱤᱭᱟᱜ ᱥᱮᱨᱮᱧ ᱟᱸᱡᱚᱢ ᱟᱸᱡᱚᱢ ᱛᱮ ᱢᱟᱱᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱯᱩᱨᱟᱹ ᱠᱚ ᱮᱱᱮᱡ ᱠᱮᱜᱼᱟ ᱫᱚᱨᱥᱚᱠ ᱠᱚ ᱯᱩᱨᱟᱹ ᱥᱚᱭ ᱥᱚᱭ ᱨᱮ᱾ ᱛᱚ ᱵᱟᱨᱤᱯᱚᱫᱟ ᱢᱟᱥᱟ ᱟᱨᱢᱤ ᱯᱨᱳᱜᱨᱟᱢ ᱱᱟᱦᱟᱜ, ᱢᱟᱱᱮ ᱵᱟᱨᱤᱯᱚᱫᱟ ᱡᱚᱜᱚᱫᱷᱟᱛᱨᱤ ᱢᱟᱥᱟ ᱟᱨᱢᱤ ᱯᱨᱳᱜᱨᱟᱢ ᱫᱚ ᱱᱟᱦᱟᱜ ᱮᱠᱪᱩᱭᱮᱞᱤ ᱟᱹᱰᱤᱜᱟᱱ ᱦᱚᱲ ᱜᱮ ᱦᱟᱸᱜ ᱧᱮᱧᱮᱞ ᱠᱚ ᱪᱟᱞᱟᱣ ᱞᱮᱱᱟ, ᱥᱟᱶᱛᱮ ᱤᱧ ᱦᱚᱸᱧ ᱪᱟᱞᱟᱣ ᱞᱮᱱ ᱜᱮᱭᱟ᱾ ᱛᱚ ᱚᱸᱰᱮ ᱫᱚ ᱱᱟᱦᱟᱜ ᱟᱹᱰᱤ ᱚᱡᱚᱵ ᱡᱤᱱᱤᱥᱤᱧ ᱧᱮᱞ ᱟᱠᱟᱣᱱᱟ᱾ ᱵᱟᱨᱤᱯᱚᱫᱟ ᱡᱚᱜᱚᱫᱷᱟᱛᱨᱤ ᱢᱮᱞᱟ ᱨᱮᱫᱚ ᱩᱱᱠᱩ ᱡᱟᱦᱟᱸ ᱜᱮ ᱢᱮᱱᱟᱜ ᱠᱚ ᱛᱟᱵᱚᱱᱟ, ᱩᱱᱠᱩ ᱪᱷᱟᱯᱨᱟ ᱟᱨ ᱪᱷᱟᱹᱯᱨᱤ ᱠᱚ ᱡᱟᱹᱥᱛᱤ ᱠᱟᱨ ᱛᱮᱠᱚ ᱪᱟᱞᱟᱣ ᱟᱠᱟᱱ ᱛᱟᱦᱮᱸᱫ ᱧᱮᱧᱮᱞ ᱫᱚ᱾ ᱥᱟᱶᱛᱮ ᱚᱸᱰᱮ ᱱᱟᱦᱟᱜ ᱡᱟᱦᱟᱱᱟᱜ ᱥᱮᱨᱮᱧ ᱦᱩᱭᱱᱟ, ᱚᱱᱟ ᱥᱮᱨᱮᱧ ᱛᱟᱞᱟ ᱛᱟᱞᱟᱛᱮ ᱱᱚᱝᱠᱟ ᱠᱚ ᱞᱩᱦᱩᱠ ᱠᱮᱜᱼᱟ, ᱱᱚᱝᱠᱟ ᱠᱚ ᱞᱩᱦᱩᱠ ᱠᱮᱜᱼᱟ᱾ ᱥᱟᱶᱛᱮ ᱢᱟᱱᱮ ᱧᱮᱞᱛᱮ ᱤᱧ ᱫᱚ ᱟᱹᱰᱤ ᱟᱥᱪᱚᱨᱡᱚ ᱜᱤᱧ ᱵᱩᱡᱷᱟᱹᱣ ᱠᱮᱜᱼᱟ᱾ ᱟᱫᱚ ᱚᱱᱟ ᱡᱚᱜᱚᱫᱷᱟᱛᱨᱤ ᱢᱮᱞᱟ ᱢᱟ ᱤᱧ ᱢᱟᱧ ᱧᱮᱞ ᱠᱮᱫ ᱠᱚᱜᱮ, ᱟᱨ ᱚᱠᱚᱭ ᱠᱚ ᱡᱩᱫᱤ ᱵᱟᱯᱮ ᱧᱮᱞ ᱟᱠᱟᱫ ᱠᱚᱣᱟ, ᱩᱱᱠᱩ ᱦᱚᱸᱧ ᱧᱮᱞ ᱦᱚᱪᱚ ᱯᱮ ᱛᱟᱵᱚᱱᱟ᱾ ᱟᱨ ᱡᱚᱜᱚᱫᱷᱟᱛᱨᱤ ᱢᱮᱞᱟ ᱡᱩᱫᱤ ᱱᱤᱭᱟᱹ ᱥᱮᱨᱢᱟ ᱯᱟᱨᱚᱢᱮᱱ ᱜᱮᱭᱟ, ᱦᱤᱡᱩᱜ ᱠᱟᱱ ᱥᱮᱨᱢᱟ ᱚᱠᱚᱭ ᱠᱚ ᱡᱩᱫᱤ ᱵᱟᱯᱮ ᱪᱟᱞᱟᱣ ᱟᱠᱟᱱ ᱛᱟᱵᱚᱱᱟ, ᱩᱱᱠᱩ ᱫᱚ ᱱᱤᱦᱟᱹᱛᱤ ᱪᱟᱞᱟᱜ ᱛᱟᱵᱚᱱ ᱯᱮ ᱡᱚᱜᱚᱫᱷᱟᱛᱨᱤ ᱢᱮᱞᱟ ᱫᱚ᱾ ᱠᱟᱨᱚᱱ ᱚᱱᱟ ᱫᱚ ᱧᱮᱞ ᱡᱚᱝ ᱞᱮᱠᱟᱱ ᱡᱟᱭᱜᱟ ᱠᱟᱱᱟ᱾ ᱥᱴᱟᱨ ᱠᱚ ᱦᱤᱡᱩᱜᱼᱟ ᱚᱱᱟ ᱯᱨᱳᱜᱨᱟᱢ ᱨᱮᱫᱚ᱾ ᱛᱚᱵᱮ ᱴᱷᱤᱠ ᱜᱮᱭᱟ, ᱚᱱᱟ ᱯᱨᱳᱜᱨᱟᱢ ᱜᱮᱵᱚᱱ ᱥᱴᱟᱨᱴ ᱧᱚᱜ ᱠᱟᱜ ᱞᱮᱜᱮ᱾ ᱟᱨ ᱪᱮᱫ ᱠᱚᱞᱮᱡᱽ ᱵᱟᱹᱜᱤ ᱛᱟᱦᱮᱸ? ᱵᱟᱹᱨᱯᱟᱫᱟ ᱠᱩᱲᱤ ᱠᱮ, MPC autonomous ᱠᱩᱲᱤ ᱠᱮ, ᱵᱟᱹᱨᱯᱟᱫᱟ ᱨᱤᱱ ᱡᱷᱚᱛᱚ ᱯᱟᱹᱴᱷᱩᱣᱟᱹ ᱠᱩᱲᱤ ᱠᱮ᱾ ᱟᱹᱰᱤ ᱟᱹᱰᱤ ᱥᱟᱨᱦᱟᱣ᱾ ᱟᱨᱦᱚᱸ ᱥᱮᱨᱮᱧ ᱥᱮᱨᱮᱧ ᱢᱮ ᱛᱮ᱾ ᱡᱤᱨᱟᱹᱣ ᱧᱚᱜᱚᱜ ᱢᱮ, ᱵᱟᱝᱠᱷᱟᱱ᱾ ᱥᱮᱱᱚᱜ ᱢᱮ, ᱥᱮᱱᱚᱜ ᱢᱮ ᱫᱩ, ᱤᱱᱟᱹᱜ ᱜᱮ ᱦᱚᱵᱚᱨ ᱢᱮ, ᱦᱮᱡ ᱮᱱᱟᱭ ᱫᱩ᱾ ᱫᱩ᱾